ᱥᱟᱱᱛᱟᱞᱤ NET SET, WBSSC, WB TET, P TET YouTube ᱯᱟᱦᱴᱟ ᱥᱮᱱ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱴᱚᱯᱤᱠ ᱫᱚ ᱠᱟᱱᱟ, ᱱᱚᱰᱮ ᱵᱚᱱ ᱧᱮᱞ ᱧᱟᱢ ᱮᱫᱟ ᱡᱮ ᱜᱚᱱᱚᱯᱚᱨᱤᱥᱚᱫᱽ ᱨᱮᱱᱟᱜ ᱜᱚᱱᱚᱝᱟᱱ ᱠᱩᱢᱩᱴ ᱟᱨ ᱚᱱᱟ ᱨᱮᱱ ᱪᱮᱭᱟᱨᱢᱮᱱ᱾ ᱱᱚᱰᱮ ᱵᱚᱱ ᱧᱮᱞᱟ ᱵᱷᱟᱨᱚᱛ ᱨᱮᱱᱟᱜ ᱡᱟᱦᱟᱸ ᱥᱚᱝᱵᱤᱫᱷᱟᱱ, ᱚᱱᱟ ᱜᱚᱱᱚᱯᱚᱨᱤᱥᱚᱫᱽ ᱨᱮ ᱚᱠᱚᱭ ᱠᱚ ᱪᱮᱭᱟᱨᱢᱮᱱ ᱠᱚ, ᱚᱠᱚᱭ ᱚᱠᱟ ᱯᱚᱫᱽ ᱨᱮ ᱠᱚ ᱢᱮᱱᱟᱜ ᱟᱠᱟᱫ ᱠᱚᱣᱟ, ᱚᱱᱟ ᱱᱚᱰᱮ ᱵᱚᱱ ᱧᱮᱞᱟ᱾ ᱯᱳᱭᱞᱳ ᱱᱚᱰᱮ ᱡᱟᱦᱟᱸ ᱵᱚᱱ ᱧᱮᱞ ᱮᱫᱟ, Union Powers Community, Jawaharlal Nehru. Union Constitution Community, Jawaharlal Nehru. Drafting Committee, Doctor B R Ambedkar. ᱛᱟᱨᱯᱚᱨᱮ ᱵᱚᱱ ᱧᱮᱞᱟ ᱡᱮ Rules of Procedure Community, Doctor Rajendra Prasad. ᱛᱚ ᱛᱟᱨᱯᱚᱨᱮ ᱯᱚᱭᱮᱱᱴ ᱵᱚᱱ ᱧᱮᱞᱟ ᱱᱚᱰᱮ ᱡᱮ ᱰᱨᱟᱯᱷᱴᱤᱝ ᱠᱚᱢᱤᱴᱤ ᱨᱮ ᱞᱮᱠᱷᱟ ᱜᱩᱴ ᱮᱭᱟᱭ ᱦᱚᱲ ᱨᱟᱹᱥᱤᱭᱟᱹ ᱠᱚ ᱛᱟᱦᱮᱸ ᱠᱟᱱᱟ᱾ ᱛᱚ ᱚᱠᱚᱭ ᱚᱠᱚᱭ ᱮᱭᱟᱭ ᱦᱚᱲ ᱨᱟᱹᱥᱤᱭᱟᱹ, ᱚᱱᱟ ᱠᱚ ᱧᱩᱛᱩᱢ ᱱᱚᱰᱮ ᱵᱚᱱ ᱧᱮᱞᱟ᱾ 1 ᱱᱟᱢᱵᱟᱨ ᱨᱮ ᱢᱮᱱᱟᱭ ᱠᱟᱫᱮᱭᱟ ᱰᱚᱠᱴᱚᱨ ᱵᱤ ᱟᱨ ᱟᱢᱵᱮᱫᱠᱚᱨ, ᱦᱮᱸ, ᱥᱚᱵᱷᱟ ᱜᱚᱢᱠᱮ᱾ 2 ᱨᱮ ᱢᱮᱱᱟᱭ ᱠᱟᱫᱮᱭᱟᱭ ᱮᱢ ᱜᱳᱯᱟᱞᱟ ᱥᱟᱢᱤ ᱚᱭᱮᱝᱜᱟᱨ᱾ 3 ᱨᱮ ᱢᱮᱱᱟᱭ ᱠᱟᱫᱮᱭᱟ ᱠᱮ ᱮᱢ ᱢᱩᱱᱥᱤ᱾ 4 ᱨᱮ ᱢᱮᱱᱟᱭ ᱠᱟᱫᱮᱭᱟᱭ ᱥᱚᱭᱚᱫ ᱢᱚᱦᱚᱢᱢᱚᱫ ᱥᱟᱭᱫᱩᱞᱞᱟ᱾ 5 ᱨᱮ ᱢᱮᱱᱟᱭ ᱠᱟᱫᱮᱭᱟᱭ ᱟᱞᱞᱟᱫᱤ ᱠᱨᱤᱥᱱᱚ ᱥᱟᱢᱤ ᱟᱭᱟᱨ᱾ 6 ᱨᱮ ᱢᱮᱱᱟᱭ ᱠᱟᱫᱮᱭᱟᱭ ᱰᱤ ᱯᱤ ᱠᱷᱚᱭᱛᱟᱱ᱾ 1948 ᱥᱟᱹᱦᱤᱛ ᱨᱮ ᱜᱚᱡ ᱮᱱ ᱛᱟᱭᱚᱢ ᱴᱤ ᱴᱤ ᱠᱨᱤᱥᱱᱚ ᱢᱟᱪᱟᱨᱤ ᱥᱮᱞᱮᱫ ᱞᱮᱱᱟᱭ᱾ 6 ᱱᱚᱢᱵᱚᱨ ᱨᱮ ᱢᱮᱱᱟᱭ ᱠᱟᱫᱮᱭᱟᱭ ᱵᱤ ᱮᱞ ᱢᱤᱛᱨᱚ᱾ ᱟᱡᱟᱨ ᱨᱮ ᱯᱟᱲᱟᱣ ᱮᱱᱛᱮ ᱩᱱᱤᱭᱟᱜ ᱴᱷᱟᱶ ᱨᱮ ᱢᱟᱫᱷᱚᱵ ᱨᱟᱭ ᱥᱮᱞᱮᱫ ᱮᱱᱟᱭ᱾ ᱤᱱᱟᱹ ᱯᱚᱨᱮᱨ ᱯᱚᱭᱮᱱᱴ ᱵᱚᱱ ᱧᱮᱞᱟ ᱡᱮ ᱱᱚᱰᱮ ᱧᱮᱞᱚᱜ ᱠᱟᱱᱟ 26ᱥᱮ ᱱᱚᱵᱷᱮᱢᱵᱚᱨ 1949 ᱜᱚᱱᱚᱯᱚᱨᱤᱥᱚᱫᱽ ᱦᱚᱛᱮᱛᱮ ᱵᱷᱟᱨᱚᱛᱤᱭᱚ ᱥᱚᱝᱵᱤᱫᱷᱟᱱ ᱨᱮ 395 ᱜᱚᱴᱟᱝ ᱜᱚᱱᱚᱝ ᱜᱟᱱᱟᱝ 22 ᱜᱚᱴᱟᱝ ᱦᱤᱸᱥ ᱨᱮ ᱦᱟᱹᱴᱤᱧ ᱢᱟᱱᱟᱜᱼᱟ᱾ ᱟᱨ ᱤᱨᱟᱹᱞ ᱜᱚᱴᱟᱝ ᱛᱚᱯᱥᱤᱞ ᱛᱟᱦᱮᱸ ᱠᱟᱱᱟ, ᱤᱨᱟᱹᱞ ᱜᱚᱴᱟᱝ ᱛᱚᱯᱥᱤᱞ᱾ ᱛᱟᱨᱯᱚᱨᱮ ᱱᱟᱢᱵᱟᱨ ᱯᱚᱭᱮᱱᱴ ᱨᱮ ᱢᱮᱱᱟᱜ ᱟᱠᱟᱫᱟ ᱡᱟᱦᱟᱸ ᱫᱚ ᱜᱚᱱᱚᱯᱚᱨᱤᱥᱚᱫᱽ ᱨᱮ ᱟᱭᱤᱱ ᱵᱟᱵᱚᱫ ᱛᱮ ᱥᱚᱞᱟ ᱯᱚᱨᱟᱢᱮᱥ ᱮᱢ ᱞᱟᱹᱜᱤᱫ ᱵᱤ ᱮᱱ ᱨᱟᱭ ᱵᱟᱦᱟᱞ ᱞᱮᱱᱟᱭ᱾ ᱯᱚᱨᱟᱢᱚᱨᱥᱚ ᱮᱢ ᱞᱟᱹᱜᱤᱫ ᱵᱤ ᱮᱱ ᱨᱟᱭ ᱵᱟᱦᱟᱞ ᱞᱮᱱᱟᱭ᱾ ᱱᱚᱣᱟ ᱛᱟᱦᱮᱸ ᱠᱟᱱᱟ ᱡᱮ ᱱᱚᱣᱟ ᱡᱟᱦᱟᱸ ᱠᱚᱢᱤᱴᱤ ᱵᱚᱱ ᱧᱮᱞ ᱠᱮᱫᱟ, ᱡᱮ ᱪᱮᱫ ᱞᱮᱫᱟᱭ ᱡᱮ ᱱᱚᱣᱟ ᱫᱚ ᱜᱚᱱᱚᱯᱚᱨᱤᱥᱚᱫᱽ ᱨᱮᱱᱟᱜ ᱜᱚᱱᱚᱝᱟᱱ ᱠᱩᱢᱩᱴ ᱟᱨ ᱚᱱᱟ ᱨᱮᱱ ᱪᱮᱭᱟᱨᱢᱮᱱ ᱠᱚ ᱚᱠᱚᱭ ᱠᱚ ᱱᱚᱣᱟ ᱯᱚᱫᱽ ᱨᱮ ᱥᱮ ᱨᱟᱹᱥᱤ ᱞᱮᱠᱟᱛᱮ ᱛᱤᱱᱟᱹᱜ ᱠᱚ ᱛᱟᱦᱮᱸ ᱠᱟᱱᱟ, ᱥᱟᱛ ᱡᱚᱱ᱾ ᱱᱚᱣᱟ ᱠᱚ ᱡᱟᱦᱟᱸ ᱯᱚᱭᱮᱱᱴ ᱱᱚᱰᱮ ᱵᱚᱱ ᱧᱮᱞ ᱠᱮᱫᱟ, ᱱᱚᱣᱟ ᱠᱚ ᱟᱹᱰᱤ ᱫᱟᱢᱟᱱᱟᱱ, ᱱᱚᱣᱟ ᱠᱚ ᱠᱷᱚᱱ ᱱᱩᱠᱩ ᱤᱫᱤ ᱠᱟᱛᱮᱫ ᱠᱩᱠᱞᱤ ᱠᱚ ᱧᱩᱨ ᱫᱟᱲᱮᱭᱟᱜᱼᱟ ᱥᱚᱝᱵᱤᱫᱷᱟᱱ ᱨᱮᱱᱟᱜ, ᱦᱮᱸ ᱥᱮ᱾ ᱱᱚᱣᱟ ᱠᱚ ᱱᱟᱭᱛᱮ ᱱᱟᱯᱟᱭ ᱛᱮ ᱵᱟᱲᱟᱭ ᱠᱟᱛᱮ ᱫᱚᱦᱚ ᱠᱟᱜ ᱛᱟᱵᱚᱱ ᱯᱮ᱾ ᱟᱨ ᱤᱱᱟᱹ ᱯᱚᱨᱮ ᱵᱷᱤᱰᱤᱭᱳ ᱨᱮᱵᱚᱱ ᱧᱮᱞᱟ ᱡᱮ ᱱᱚᱰᱮ ᱡᱟᱦᱟᱸ ᱢᱮᱱᱟᱜ ᱠᱟᱫᱟ ᱵᱷᱟᱨᱚᱛ ᱨᱮᱱᱟᱜ ᱥᱚᱝᱵᱤᱫᱷᱟᱱ ᱨᱮᱭᱟᱜ ᱯᱷᱮᱰᱟᱛ, ᱵᱷᱟᱨᱚᱛᱤᱭᱚ ᱥᱚᱝᱵᱤᱫᱷᱟᱱ ᱨᱮᱱᱟᱜ ᱯᱷᱮᱰᱟᱛ᱾ ᱛᱚ ᱱᱚᱣᱟ ᱫᱚ ᱯᱚᱨᱮᱨ ᱵᱷᱤᱰᱤᱭᱳ ᱯᱟᱨᱴ ᱨᱮᱵᱚᱱ ᱜᱟᱞᱢᱟᱨᱟᱣᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱱᱤᱛᱚᱜ ᱞᱮᱠᱟ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ, ᱦᱮᱸ ᱥᱮ᱾ ᱛᱮᱦᱮᱧᱟᱜ ᱫᱚ ᱵᱟᱝ, ᱱᱤᱛᱚᱜ ᱞᱮᱠᱟᱱᱟᱜ᱾